ᱪᱮ ᱨᱮᱰ ᱵᱩᱞ ᱮᱢ ᱧᱩᱭᱟ ᱪᱮ ᱥᱴᱤᱝ ᱮᱢ ᱧᱩᱭᱟ? ᱤᱭᱟᱹ, ᱪᱮᱫ ᱠᱚ ᱢᱮᱱᱟ? ᱢᱟᱡᱟ᱾ ᱢᱟᱡᱟ ᱠᱚᱫᱚ ᱵᱟᱹᱧ ᱠᱤᱨᱤᱧᱟ, ᱧᱩᱭ ᱠᱷᱟᱱ ᱵᱤᱭᱟᱨ ᱤᱧ ᱠᱤᱨᱤᱧᱟ᱾ ᱥᱟᱱᱟᱢ ᱠᱚᱜᱮ ᱡᱚᱦᱟᱨ ᱜᱮ, ᱟᱨᱚ ᱛᱮᱦᱮᱧ ᱱᱚᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ 17 ᱛᱟᱹᱨᱤᱠᱷ ᱠᱟᱱᱟ, ᱢᱮᱱᱫᱚ ᱱᱟᱜ ᱢᱚᱝᱜᱚᱞ ᱵᱟᱨ, ᱟᱨ ᱴᱟᱭᱤᱢ ᱥᱟᱰᱮ ᱱᱟ 10ᱴᱟ 2 ᱛᱟᱵᱚᱱ᱾ ᱟᱨ ᱱᱤᱛᱚᱜ ᱱᱟᱜ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱡᱚᱭᱟ ᱜᱚᱣᱟ ᱪᱮᱛᱟᱱ ᱨᱮ, ᱢᱮᱱᱫᱚ ᱱᱟᱜ ᱦᱤᱨᱚᱱᱯᱩᱨ ᱨᱮ ᱯᱟᱲᱟᱜ ᱠᱟᱱᱟ ᱛᱟᱵᱚᱱ᱾ ᱟᱨ ᱱᱚᱰᱮ ᱠᱷᱚᱱᱟᱜ ᱡᱟᱦᱟᱸ ᱱᱟᱜ ᱠᱷᱮᱞᱳᱰ ᱦᱮᱯᱨᱟᱣ ᱞᱮ ᱥᱮᱱᱚᱜᱼᱟ, ᱢᱮᱱᱫᱚ ᱜᱳᱯᱟᱞᱯᱩᱨ ᱯᱷᱩᱴᱵᱚᱞ ᱴᱩᱨᱱᱟᱢᱮᱱᱴ ᱴᱟᱺᱰᱤ, ᱚᱸᱰᱮ ᱫᱚ ᱱᱟᱜ 4 ᱠᱤᱞᱳᱢᱤᱴᱟᱨ ᱦᱩᱭᱩᱜᱼᱟ ᱛᱟᱵᱚᱱ᱾ ᱟᱫᱚ ᱱᱤᱛᱚᱜ ᱱᱚᱣᱟ ᱱᱟᱥᱛᱟ ᱵᱟᱲᱟ ᱠᱟᱛᱮ ᱵᱟᱹᱭ ᱵᱟᱹᱭ ᱛᱮ ᱟᱞᱮ ᱦᱚᱸᱞᱮ ᱚᱰᱚᱠᱚᱜᱼᱟ, ᱢᱟᱱᱮ ᱯᱟᱠᱟᱯᱟᱠᱤ 11 ᱵᱟᱡᱮ ᱠᱚᱛᱮ ᱫᱚ ᱱᱟᱜ ᱞᱮ ᱚᱰᱚᱠᱚᱜᱼᱟ ᱛᱟᱵᱚᱱ᱾ ᱟᱫᱚ ᱛᱮᱦᱮᱧ ᱢᱮᱪ ᱱᱟᱜ ᱪᱮᱫ ᱞᱮᱠᱟᱜ ᱠᱟᱱᱟ, ᱟᱨ ᱱᱚᱣᱟ ᱢᱟᱲᱟᱝ ᱵᱞᱚᱜ ᱢᱟᱧ ᱫᱮᱠᱷᱟᱣ ᱯᱮ ᱜᱮᱭᱟ ᱛᱟᱦᱮᱸᱫ ᱡᱮ ᱜᱳᱯᱟᱞᱯᱩᱨ ᱯᱷᱩᱴᱵᱚᱞ ᱴᱩᱨᱱᱟᱢᱮᱱᱴ ᱴᱟᱺᱰᱤ ᱞᱮ ᱚᱰᱚᱠ ᱮᱱᱟ᱾ ᱟᱨ ᱢᱟᱱᱮ ᱧᱤᱫᱟᱹ ᱱᱚᱰᱮ ᱯᱟᱠᱟᱯᱟᱠᱤ ᱞᱮ ᱥᱮᱴᱮᱨ ᱠᱟᱱᱟ 11 ᱵᱟᱡᱮ ᱞᱮᱠᱟ᱾ ᱟᱨ ᱱᱤᱛᱚᱜ ᱫᱚ ᱱᱟᱥᱛᱟ ᱵᱟᱲᱟ ᱠᱟᱛᱮ ᱵᱟᱹᱭ ᱵᱟᱹᱭ ᱛᱮ ᱟᱞᱮ ᱦᱚᱸᱞᱮ ᱚᱰᱚᱠᱚᱜᱼᱟ᱾ ᱟᱨ ᱠᱚᱲᱟ ᱠᱚ ᱱᱚᱰᱮ ᱜᱮᱠᱚ ᱟᱨᱟᱢ ᱠᱮᱜᱼᱟ ᱛᱟᱵᱚᱱ᱾ ᱟᱨ ᱱᱟᱥᱛᱟ ᱠᱚᱫᱚ ᱱᱟᱦᱟᱜ ᱠᱚ ᱡᱚᱢ ᱵᱟᱲᱟ ᱠᱮᱜᱼᱟ, ᱱᱤᱛᱚᱜ ᱫᱟᱠᱟ ᱠᱚ ᱱᱟᱦᱟᱜ ᱡᱚᱢ ᱵᱟᱲᱟ ᱠᱟᱛᱮ ᱱᱟᱦᱟᱜ ᱞᱮ ᱚᱰᱚᱠᱚᱜᱼᱟ ᱵᱟᱹᱭ ᱵᱟᱹᱭ ᱛᱮ ᱛᱟᱵᱚᱱ᱾ ᱱᱚᱛᱮ ᱨᱮ ᱢᱮᱱᱟᱜᱼᱟ ᱚᱡᱚᱭ ᱢᱩᱱᱰᱟ, ᱢᱮᱱᱫᱚ ᱡᱟᱱᱮ ᱢᱟᱱᱮ ᱰᱤᱯᱷᱮᱱᱰᱚᱨ ᱨᱟᱸᱪᱤ ᱠᱟ᱾ ᱟᱨ ᱦᱟᱱᱛᱮ ᱨᱮ ᱢᱮᱱᱟᱭᱟ, ᱱᱩᱭ ᱫᱚ ᱤᱭᱟᱹ ᱨᱮ ᱮᱱᱮᱡᱼᱟ, ᱪᱮᱫ ᱠᱚ ᱢᱮᱱᱟ, ᱥᱚᱝᱠᱚᱨᱯᱩᱨ ᱯᱷᱩᱴᱵᱚᱞ ᱴᱤᱢ ᱨᱮ ᱮᱱᱮᱡᱼᱟ᱾ ᱟᱨ ᱱᱩᱭᱟᱜ ᱧᱩᱛᱩᱢ ᱫᱚ ᱱᱟᱦᱟᱜ ᱦᱩᱭᱩᱜ ᱠᱟᱱᱟ, ᱪᱮᱫ ᱛᱟᱢ ᱧᱩᱛᱩᱢ ᱛᱟᱞᱟᱝ ᱞᱟᱹᱭ ᱧᱚᱜ ᱜᱚᱫ ᱠᱟᱜ ᱢᱮᱥᱮ᱾ ᱵᱤᱴᱴᱩ᱾ ᱵᱤᱴᱴᱩ? ᱦᱳᱭ᱾ ᱵᱤᱴᱴᱩ ᱪᱤᱞᱤ? ᱢᱟᱨᱰᱤ᱾ ᱚ, ᱟᱵᱚ ᱜᱩᱥᱴᱤ ᱜᱮ? ᱟᱵᱚ ᱜᱩᱥᱴᱤ ᱜᱮᱵᱚ ᱯᱮᱨᱮᱡ ᱟᱠᱟᱱᱟ ᱥᱮ ᱪᱮᱫ ᱞᱮᱠᱟ? ᱟᱪᱪᱷᱟ, ᱟᱨ ᱦᱟᱹᱱᱤ ᱢᱟ ᱱᱟᱜ ᱯᱮ ᱵᱟᱲᱟᱭ ᱜᱮᱭᱟ, ᱦᱚᱞᱟ ᱵᱷᱞᱚᱜ ᱵᱷᱤᱰᱤᱭᱳ ᱨᱤᱧ ᱫᱮᱠᱷᱟᱣ ᱟᱠᱟᱫ ᱛᱟᱭᱟ, ᱢᱮᱱᱫᱚ ᱵᱩᱸᱰᱩ ᱨᱤᱱᱤᱡ ᱠᱚᱲᱟ ᱠᱟᱱᱟᱭ᱾ ᱟᱨ कैसे ब्रो? ठीक है। ठीक है ना? हाँ, ठीक। आज कितना गोल मारेगा? मारेंगे। हैं? कोशिश रहे, एक दो तो मारना ही पड़ेगा। नहीं तो नहीं होगा। अच्छा, ठीक है। ᱟᱨ ᱱᱚᱛᱮ ᱨᱮ ᱢᱮᱱᱟᱜᱼᱟ ᱞᱚᱪᱷᱢᱚᱱ ᱫᱟ᱾ ᱵᱮᱨᱮᱫ ᱢᱮ, ᱥᱤᱢ ᱠᱚ ᱠᱚ ᱨᱟᱜ ᱠᱮᱜᱼᱟ᱾ ᱛᱤᱱᱟᱹᱜ ᱜᱷᱟᱹᱲᱤᱡ ᱠᱚᱢ ᱡᱟᱹᱯᱤᱫᱟ? ᱟᱵᱚᱣᱟᱜ ᱠᱷᱮᱞ ᱛᱟᱵᱚᱱ ᱥᱮᱴᱮᱨᱚᱜ ᱠᱟᱱᱟ᱾ ᱢᱮᱱᱫᱚ ᱡᱟᱱᱮ ᱢᱟᱱᱮ ᱰᱤᱯᱷᱮᱱᱰᱚᱨ ᱞᱚᱪᱷᱢᱚᱱ ᱠᱟᱨᱢᱟᱠᱟᱨ᱾ ᱞᱚᱪᱷᱢᱚᱱ ᱫᱟ, ᱟᱨ ᱪᱮᱫ ᱞᱮᱠᱟ? ᱟᱪᱪᱷᱟ, ᱞᱚᱪᱷᱢᱚᱱ ᱵᱚᱠᱚᱧ, ᱡᱟᱱᱮ ᱢᱟᱱᱮ ᱠᱷᱤᱞᱟᱲᱤ, ᱪᱮᱫ ᱤᱧ ᱢᱮᱱᱟ, ᱠᱤᱝᱯᱷᱤᱥᱚᱨ ᱠᱟ जाने माने खिलाड़ी लक्ष्मण कर्माकर आज गोपालपुर फुटबॉल मैदान में देखने को मिलेगा। ᱨᱟᱯᱛᱟᱨ ᱠᱷᱤᱞᱟᱲᱤ᱾ ᱟᱢ ᱫᱚ ᱨᱟᱯᱛᱟᱨ ᱠᱷᱤᱞᱟᱲᱤ ᱛᱮᱜᱮ ᱯᱩᱨᱟᱹᱢ ᱯᱷᱮᱢᱟᱥ ᱟᱠᱟᱱᱟ᱾ ᱟᱢ ᱢᱮᱱᱟ ᱠᱚ ᱠᱤᱝᱯᱷᱤᱥᱚᱨ ᱴᱤᱢ ᱨᱤᱱᱤᱡ ᱫᱚ ᱨᱟᱯᱛᱟᱨ ᱠᱷᱤᱞᱟᱲᱤ ᱞᱚᱪᱷᱢᱚᱱ ᱠᱟᱨᱢᱟᱠᱟᱨ᱾ ᱤᱧ ᱢᱟ ᱵᱟᱹᱧ ᱴᱷᱤᱠᱟᱹᱭᱮᱫᱼᱟ᱾ ᱦᱮᱸ, ᱟᱢ ᱵᱟᱢ ᱴᱷᱤᱠᱟᱹᱭᱮᱫᱼᱟ? ᱟᱫᱚ ᱟᱢ ᱫᱚ ᱛᱷᱚᱲᱤᱢ ᱴᱷᱤᱠᱟᱹᱭᱟ, ᱚᱱᱟ ᱫᱚ ᱯᱟᱵᱽᱞᱤᱠ ᱜᱮ ᱥᱮᱫ ᱠᱚ ᱴᱷᱤᱠᱟᱹᱭᱟ᱾ ᱟᱨ ᱪᱮᱫ ᱞᱮᱠᱟ, ᱱᱟᱥᱛᱟᱢ ᱡᱚᱢ ᱠᱮᱜᱼᱟ ᱪᱮ ᱵᱟᱝ? ᱡᱚᱢ᱾ ᱟᱢᱟᱜ ᱯᱷᱮᱵᱟᱨᱟᱭᱤᱴ ᱢᱟ ᱢᱩᱰᱷᱤ ᱵᱩᱜᱽᱱᱤ᱾ ᱦᱮᱸ᱾ ᱡᱚᱢ ᱠᱮᱜᱼᱟᱢ ᱪᱮ? ᱡᱚᱢ ᱠᱮᱜᱼᱟ ᱞᱮ᱾ ᱦᱳᱭ ᱛᱚ, ᱱᱤᱛᱚᱜ ᱱᱟᱦᱟᱜ ᱫᱟᱠᱟ ᱵᱚ ᱡᱚᱢᱟ ᱟᱨ ᱵᱚ ᱚᱰᱚᱠᱚᱜᱼᱟ ᱪᱮ? ᱛᱤᱨᱮ ᱠᱷᱮᱞᱟ ᱢᱮᱱᱟᱜᱼᱟ? ᱠᱷᱮᱞᱟ ᱢᱮᱱᱟᱜᱼᱟ 12:30 ᱵᱟᱡᱮ ᱯᱟᱞᱮ, ᱵᱟᱝ, 12:30ᱧ ᱢᱮᱱᱮᱫᱼᱟ, 11:30 ᱪᱮ 12 ᱵᱟᱡᱮ ᱵᱷᱤᱛᱤᱨ ᱨᱮ᱾ ᱟᱫᱚ ᱫᱟᱠᱟ ᱡᱚᱢ ᱵᱟᱲᱟ ᱠᱟᱛᱮ ᱥᱟᱯᱲᱟᱜ ᱟᱵᱚᱱ ᱱᱚᱰᱮ ᱜᱮ? ᱱᱚᱰᱮ ᱜᱮ ᱱᱟᱜ ᱵᱚ ᱥᱟᱯᱲᱟᱜᱼᱟ ᱯᱟᱞᱮᱱ᱾ ᱚ, ᱴᱷᱤᱠ ᱜᱮᱭᱟ᱾ ᱟᱨ ᱱᱮᱛᱟᱨ ᱢᱮᱱᱟᱜᱼᱟ ᱜᱩᱢᱚᱱ ᱫᱟ, ᱡᱟᱱᱮ ᱢᱟᱱᱮ ᱨᱮ ᱰᱤᱯᱷᱮᱱᱰᱚᱨ ᱜᱩᱢᱚᱱ ᱫᱟ᱾ ᱟᱨ ᱪᱮᱫ ᱞᱮᱠᱟ ᱛᱮᱦᱮᱧ ᱡᱟᱹᱯᱤᱫ ᱠᱚ ᱥᱟᱯᱷᱤᱥᱤᱭᱮᱱᱴ ᱦᱩᱭᱱᱟ ᱛᱚ? ᱥᱟᱯᱷᱤᱥᱤᱭᱮᱱᱴ ᱦᱩᱭᱱᱟ᱾ ᱦᱮᱸ, ᱟᱨ ᱱᱟᱥᱛᱟ ᱵᱟᱲᱟᱢ ᱡᱚᱢ ᱠᱮᱜᱼᱟ ᱪᱮ ᱵᱟᱝ? ᱱᱟᱥᱛᱟ ᱵᱟᱲᱟᱢ ᱡᱚᱢ ᱠᱮᱜᱼᱟ ᱪᱮ ᱵᱟᱝ ᱟᱢ? ᱦᱳᱭ᱾ ᱪᱮᱫ ᱮᱢ ᱡᱚᱢ ᱠᱮᱜᱼᱟ? ᱢᱩᱰᱤ ᱵᱩᱱᱤ ᱜᱮ? ᱞᱚᱪᱷᱢᱚᱱ ᱥᱟᱞᱟᱜ ᱮᱢ ᱡᱚᱴᱟᱣ ᱢᱟᱱᱮ ᱫᱚ ᱢᱩᱰᱤ ᱵᱩᱱᱤ ᱜᱮᱢ ᱡᱚᱢᱟ᱾ ᱟᱨ ᱱᱮᱛᱟᱨ ᱨᱮ ᱢᱮᱱᱟᱭᱟ ᱵᱩᱫᱮ ᱫᱟ, ᱡᱟᱱᱮ ᱢᱟᱱᱮ ᱠᱤᱯᱚᱨ ᱛᱟᱞᱮ, ᱠᱤᱝᱯᱷᱤᱥᱟᱨ ᱴᱤᱢ ᱨᱤᱱᱤᱡ᱾ ᱟᱨ ᱱᱚᱣᱟ ᱫᱷᱟᱣ ᱥᱚᱱᱛᱳᱥ ᱴᱨᱚᱯᱷᱤ ᱦᱚᱸ ᱡᱷᱟᱲᱠᱷᱚᱸᱰ ᱴᱤᱢ ᱛᱮ ᱠᱷᱮᱞ ᱟᱠᱟᱫ ᱢᱮᱱᱫᱚ ᱵᱩᱫᱷᱮ ᱫᱟ᱾ ᱦᱮᱸ? ᱵᱟᱝ ᱜᱮ᱾ ᱵᱩᱫᱷᱮ ᱫᱟ, ᱱᱚᱜᱼᱚ ᱱᱚᱝᱠᱟ ᱡᱷᱟᱲᱠᱷᱚᱸᱰ ᱴᱤᱢ ᱛᱮᱢ ᱠᱷᱮᱞ ᱠᱮᱜᱼᱟ ᱪᱮ ᱵᱟᱝ? ᱦᱮᱸ, ᱵᱟᱝ ᱠᱷᱮᱞ ᱟᱠᱟᱫ᱾ ᱠᱷᱮᱞ ᱟᱠᱟᱫ᱾ ᱟᱫᱚ ᱚᱱᱟᱜᱤᱧ ᱢᱮᱱᱮᱫᱼᱟ ᱪᱮ᱾ ᱟᱫᱚ ᱵᱩᱫᱷᱮ ᱫᱟ ᱟᱹᱰᱤ ᱡᱟᱱᱮ ᱢᱟᱱᱮ ᱠᱤᱯᱚᱨ ᱠᱟᱱᱟᱭ᱾ ᱡᱟᱱᱮ ᱢᱟᱱᱮ ᱫᱷᱟᱹᱵᱤᱡ ᱫᱚ ᱵᱟᱝ, ᱠᱚᱢ ᱫᱷᱟᱨᱟ ᱫᱷᱟᱹᱵᱤᱡ᱾ ᱢᱟᱱᱮ ᱚᱱᱠᱟ ᱴᱟᱭᱤᱯ ᱟᱪᱮ, ᱢᱟᱱᱮ ᱥᱯᱨᱤᱝ ᱞᱮᱠᱟᱭ ᱯᱷᱮᱫᱚᱜᱼᱟ ᱵᱟ ᱵᱩᱫᱷᱮ ᱫᱟ? ᱦᱮᱸ? ᱟᱨ ᱫᱮᱞᱟ, ᱫᱟᱠᱟ ᱡᱚᱢ ᱵᱟᱢ ᱥᱮᱱᱚᱜᱼᱟ? ᱫᱟᱠᱟ ᱡᱚᱢ ᱱᱤᱛᱚᱜ ᱫᱚ ᱵᱟᱝᱟ᱾ ᱟᱢ ᱫᱚ ᱵᱟᱢ ᱡᱚᱢᱟ? ᱱᱟᱥᱛᱟ ᱦᱩᱭ ᱠᱟᱱᱟ᱾ ᱱᱟᱥᱛᱟ ᱦᱩᱭ ᱠᱟᱱᱟ᱾ ᱟᱢ ᱫᱟᱠᱟ ᱵᱟᱢ ᱡᱚᱢᱟ? ᱦᱮᱸ, ᱱᱤᱛ ᱫᱚ ᱫᱟᱠᱟ ᱫᱚ ᱵᱟᱝᱟ᱾ ᱯᱩᱨᱟᱹ ᱰᱟᱭᱮᱴᱤᱝ ᱢᱮᱱᱴᱮᱱ ᱮᱜᱼᱟ? ᱰᱟᱭᱮᱴᱤᱝ ᱫᱚ ᱵᱟᱝᱟ, ᱢᱮᱪ ᱯᱚᱨᱮ ᱜᱮ ᱠᱟᱹᱡ᱾ ᱢᱮᱪ ᱯᱚᱨᱮ ᱜᱮᱢ ᱡᱚᱢᱟ? ᱦᱮᱸ᱾ ᱟᱪᱪᱷᱟ, ᱴᱷᱤᱠ ᱜᱮᱭᱟ, ᱛᱚᱵᱮ ᱟᱞᱮ ᱞᱮ ᱢᱟᱲᱟᱝ ᱦᱟᱛᱟᱲᱚᱜ ᱠᱟᱱᱟ, ᱵᱟᱹᱜᱤᱭᱟᱢ ᱠᱟᱱᱟᱞᱮ᱾ ᱴᱷᱤᱠ ᱜᱮᱭᱟ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱦᱚᱸᱠᱚ ᱥᱮᱴᱮᱨᱟᱫ ᱞᱮᱭᱟ ᱛᱟᱵᱚᱱ᱾ ᱱᱚᱣᱟ ᱡᱚᱢ ᱠᱟᱛᱮᱫ ᱜᱮ ᱱᱟᱦᱟᱜ ᱛᱮᱦᱮᱧ ᱫᱚ ᱜᱳᱯᱟᱞᱯᱩᱨ ᱯᱷᱩᱴᱵᱚᱞ ᱴᱩᱨᱱᱟᱢᱮᱱᱴ ᱴᱟᱺᱰᱤ ᱱᱟᱦᱟᱜ ᱞᱮ ᱥᱮᱱᱚᱜᱼᱟ᱾ ᱟᱨ ᱛᱮᱦᱮᱧᱟᱜ ᱟᱭᱴᱮᱢ ᱢᱟ ᱱᱟᱦᱟᱜ ᱱᱚᱜᱼᱚ ᱱᱚᱝᱠᱟ ᱯᱮ ᱧᱮᱞᱮᱫᱼᱟ, ᱱᱚᱣᱟ ᱢᱟ ᱱᱟᱦᱟᱜ ᱯᱟᱛᱲᱟ ᱫᱟᱠᱟ ᱠᱟᱱᱟ, ᱱᱚᱣᱟ ᱫᱚ ᱱᱟᱦᱟᱜ ᱟᱹᱞᱩ ᱥᱤᱯᱤ, ᱱᱚᱣᱟ ᱫᱚ ᱫᱟᱹᱞ ᱩᱛᱩ, ᱟᱨ ᱱᱚᱣᱟ ᱫᱚ ᱱᱟᱦᱟᱜ ᱠᱚᱸᱦᱰᱟ ᱢᱟᱞᱟᱱ ᱪᱮ ᱪᱮᱫ ᱠᱚ ᱩᱛᱩ ᱟᱠᱟᱫᱼᱟ, ᱱᱚᱣᱟ ᱢᱟ ᱱᱟᱦᱟᱜ ᱯᱮᱸᱭᱟᱡᱽ ᱠᱚ ᱥᱟᱞᱟᱰ ᱱᱟᱦᱟᱜ ᱛᱟᱵᱚᱱ᱾ ᱟᱨ ᱵᱟᱫ ᱵᱟᱹᱠᱤ ᱠᱚᱲᱟ ᱮᱱᱛᱮ ᱨᱮ ᱡᱚᱢ ᱠᱚ ᱪᱷᱩᱴᱟᱹᱣ ᱟᱠᱟᱱᱟ᱾ ᱮᱱᱛᱮ ᱨᱮ ᱢᱮᱱᱟᱜᱼᱟ ᱞᱚᱪᱷᱢᱚᱱ ᱫᱟ ᱪᱮ ᱞᱚᱪᱷᱢᱚᱱ? ᱱᱩᱭ ᱢᱮ ᱱᱟᱦᱟᱜ ᱤᱧ ᱟᱹᱜᱩᱭ ᱠᱟᱱ ᱜᱮᱭᱟ᱾ ᱱᱚᱰᱮ ᱠᱷᱚᱱᱟᱜ ᱤᱧ ᱮᱦᱚᱵᱟ? ᱟᱪᱪᱷᱟ, ᱱᱮᱛᱮ ᱨᱮ ᱢᱮᱱᱟᱜᱼᱟ ᱱᱟᱦᱟᱜ ᱯᱤᱭᱩᱥ ᱢᱩᱱᱰᱟ᱾ ᱚᱱᱟ ᱯᱤᱭᱩᱥ ᱢᱩᱱᱰᱟ ᱤᱧ ᱥᱩᱨ ᱱᱟᱦᱟᱜ ᱫᱩᱲᱩᱵ ᱟᱠᱟᱱᱟ᱾ ᱟᱨ ᱚᱠᱟᱭᱮᱱᱟ ᱠᱚ ᱟᱨ ᱵᱟᱫ ᱵᱟᱹᱠᱤ ᱠᱚᱲᱟ? ᱟᱹᱣᱨᱤ ᱠᱚ ᱦᱤᱡᱩᱜᱼᱟ? ᱟᱨ ᱢᱤᱫᱴᱟᱝ ᱨᱩᱢ ᱨᱮ ᱢᱚᱜᱽᱞᱟ ᱛᱟᱠᱚ ᱢᱮᱱᱟᱜ ᱠᱚᱣᱟ, ᱵᱟᱠᱚ ᱦᱮᱡ ᱟᱠᱟᱱᱟ᱾ ᱟᱪᱪᱷᱟ᱾ ᱦᱮᱸ, ᱦᱮᱸ᱾ और अभी मटन नहीं मिलेगा? ᱫᱟᱠᱟ ᱠᱚᱦᱚᱸ ᱡᱚᱢ ᱵᱟᱲᱟ ᱩᱛᱟᱹᱨ ᱦᱩᱭᱱᱟ ᱛᱟᱵᱚᱱ, ᱟᱨ ᱴᱟᱭᱤᱢ ᱱᱟᱦᱟᱜ ᱥᱟᱰᱮ ᱜᱚᱫ ᱮᱱᱟ 10:32᱾ ᱟᱨ ᱫᱟᱠᱟ ᱠᱚ ᱡᱚᱢ ᱥᱟᱶ ᱛᱮᱜᱮ ᱱᱤᱛᱚᱜ ᱱᱟᱦᱟᱜ ᱟᱨᱦᱚᱸ ᱥᱟᱡᱟᱣ ᱥᱟᱯᱲᱟᱣ ᱨᱮᱰᱤ ᱵᱟᱲᱟ ᱠᱟᱛᱮ ᱱᱟᱦᱟᱜ ᱟᱨᱦᱚᱸ ᱞᱮ ᱩᱴᱷᱟᱹᱣᱟ ᱛᱟᱵᱚᱱ ᱜᱳᱯᱟᱞᱯᱩᱨ ᱯᱷᱩᱴᱵᱚᱞ ᱢᱚᱭᱫᱟᱱ᱾ ᱟᱨ ᱱᱤᱛᱚᱜ ᱱᱟᱦᱟᱜ ᱞᱟᱭᱤᱵᱷ ᱢᱮᱪ ᱪᱟᱹᱞᱩ ᱟᱠᱟᱱᱟ, ᱱᱩᱭ ᱫᱟᱫᱟ ᱦᱚᱲᱮ ᱧᱮᱞ ᱧᱚᱜᱮᱜᱼᱟ ᱛᱟᱵᱚᱱ᱾ ᱟᱨ ᱤᱧ ᱫᱚ ᱱᱟᱦᱟᱜ ᱱᱮᱜᱼᱮ ᱱᱮᱰᱮ ᱛᱟᱵᱚᱱ ᱛᱮᱦᱮᱧ ᱫᱚᱧ ᱵᱟᱥᱟ ᱰᱮᱨᱟ ᱞᱮᱱᱟ, ᱱᱮᱜᱼᱮ ᱱᱮᱰᱮ ᱱᱟᱦᱟᱜ᱾ ᱟᱨ ᱱᱮᱰᱮ ᱫᱚ ᱱᱟᱦᱟᱜ ᱵᱟᱫ ᱵᱟᱹᱠᱤ ᱠᱚᱲᱟ ᱠᱚ ᱱᱟᱦᱟᱜ ᱨᱚᱧᱡᱤᱛ ᱵᱚᱠᱚᱧ ᱮᱱᱛᱮ ᱨᱮ, ᱢᱚᱜᱽᱞᱟ ᱫᱟ ᱠᱚ ᱱᱟᱦᱟᱜ ᱱᱮᱰᱮ, ᱡᱚᱜᱚ ᱫᱟ ᱠᱚ ᱱᱮᱰᱮ ᱜᱮ ᱱᱟᱦᱟᱜ ᱞᱮ ᱵᱟᱥᱟ ᱞᱮᱱᱟ᱾ ᱟᱨ ᱵᱟᱫ ᱵᱟᱹᱠᱤ ᱠᱚᱲᱟ ᱢᱟ ᱱᱟᱦᱟᱜ ᱚᱱᱮ ᱞᱟᱛᱟᱨ ᱨᱩᱢ ᱨᱮ ᱱᱟᱦᱟᱜ ᱠᱚ ᱵᱟᱥᱟ ᱟᱠᱟᱱᱟ᱾ ᱟᱨ ᱱᱩᱭᱟᱜ ᱫᱟᱫᱟ ᱦᱚᱲᱟᱜ ᱤᱫᱤ ᱛᱮᱜᱮ ᱱᱟᱦᱟᱜ ᱱᱚᱣᱟ ᱜᱳᱯᱟᱞᱯᱩᱨ ᱯᱷᱩᱴᱵᱚᱞ ᱴᱩᱨᱱᱟᱢᱮᱱᱴ ᱢᱚᱭᱫᱟᱱ ᱦᱚᱸᱞᱮ ᱦᱮᱡ ᱥᱮᱴᱮᱨ ᱟᱠᱟᱱᱟ᱾ ᱢᱮᱱᱫᱚ ᱦᱟᱸᱜ ᱱᱩᱭ ᱯᱨᱚᱯᱷᱮᱥᱚᱨ ᱫᱟᱫᱟ ᱵᱟᱵᱩᱞᱟᱞ ᱢᱩᱨᱢᱩ᱾ ᱟᱨ ᱛᱮᱦᱮᱧ ᱫᱚ ᱦᱟᱸᱜ ᱢᱤᱫ ᱫᱷᱟᱣ ᱜᱮ ᱠᱷᱮᱞ ᱦᱩᱭᱩᱜᱼᱟ ᱪᱮ? ᱦᱮᱸ, ᱢᱤᱫ ᱫᱷᱟᱣ᱾ ᱫᱟᱲᱮᱭᱟᱜ ᱠᱷᱟᱱ ᱵᱚ ᱢᱤᱫ ᱫᱷᱟᱣ ᱜᱮ᱾ ᱫᱟᱲᱮᱭᱟᱜ ᱠᱷᱟᱱ ᱢᱤᱫ ᱫᱷᱟᱣ ᱜᱮ᱾ ᱟᱨ ᱜᱟᱯᱟ ᱫᱚ? ᱢᱤᱫ ᱫᱚᱢ ᱜᱮ ᱜᱮᱢ᱾ ᱟᱨ ᱜᱟᱯᱟ ᱫᱚ? ᱡᱟᱫᱟ ᱞᱮᱱᱠᱷᱟᱱ ᱜᱟᱯᱟ ᱯᱮ ᱫᱷᱟᱣ ᱠᱷᱮᱞ ᱦᱩᱭᱩᱜᱼᱟ᱾ ᱡᱟᱫᱟ ᱞᱮᱱᱠᱷᱟᱱ᱾ ᱟᱪᱪᱷᱟ, ᱟᱪᱪᱷᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱦᱟᱸᱜ ᱢᱮᱱᱟᱜᱼᱟ ᱛᱤᱱᱟᱹᱜ? 5 ᱞᱟᱠᱷ᱾ 5 ᱞᱟᱠᱷ᱾ ᱥᱮᱠᱮᱱᱰ ᱯᱨᱟᱭᱤᱡᱽ ᱢᱮᱱᱟᱜᱼᱟ 4 ᱞᱟᱠᱷ᱾ ᱟᱪᱪᱷᱟ᱾ ᱛᱚ ᱴᱷᱤᱠ ᱜᱮᱭᱟ, ᱧᱮᱞᱟᱵᱚ ᱛᱮᱦᱮᱧᱟᱜ ᱢᱮᱪ ᱜᱮ ᱪᱮᱫ ᱞᱮᱠᱟᱜ ᱠᱟᱱᱟ᱾ ᱟᱨ ᱵᱟᱵᱩᱞᱟᱞ ᱫᱟᱫᱟ ᱢᱟ ᱪᱮᱫ ᱤᱧ ᱢᱮᱱᱟ, ᱡᱟᱦᱟᱸ ᱛᱤᱱᱟᱹᱜ ᱥᱟᱨᱦᱟᱣᱤᱧ ᱪᱟᱞᱟᱭ ᱨᱮᱦᱚᱸ ᱠᱚᱢᱚᱜ ᱜᱮᱭᱟ ᱯᱟᱞᱮᱫ, ᱪᱮᱫᱟᱜ ᱥᱮ ᱱᱩᱭᱟᱜ ᱤᱫᱤ ᱠᱚᱛᱮ, ᱢᱟᱱᱮ ᱱᱩᱭᱟᱜ ᱱᱮᱛᱟ ᱜᱤᱨᱟᱹ ᱤᱫᱤ ᱠᱚᱛᱮ ᱦᱚᱸ ᱟᱹᱰᱤ ᱜᱟᱱ ᱡᱟᱭᱜᱟ ᱱᱮᱛᱮ ᱞᱮ ᱦᱮᱡ ᱮᱱᱟ᱾ ᱟᱨ ᱴᱷᱤᱠ ᱜᱮᱭᱟ, ᱱᱚᱝᱠᱟ ᱜᱮ ᱟᱨᱦᱚᱸ ᱱᱮᱛᱟ ᱜᱤᱨᱟᱹ ᱮᱢ ᱪᱟᱞᱟᱣ ᱞᱮ ᱢᱮ᱾ ᱟᱪᱪᱷᱟ, ᱴᱷᱤᱠ ᱜᱮᱭᱟ, ᱚᱱᱠᱟ ᱧᱟᱢ ᱞᱮᱱᱠᱷᱟᱱ ᱱᱚᱛᱮ ᱚᱨᱜᱟᱱᱟᱭᱡᱟᱨ ᱠᱚ ᱢᱮᱱ ᱞᱮᱠᱷᱟᱱ ᱠᱚ ᱟᱹᱜᱩᱭᱟ᱾ ᱴᱷᱤᱠ ᱜᱮᱭᱟ᱾ ᱴᱷᱤᱠ ᱜᱮᱭᱟ, ᱱᱤᱛᱚᱜ ᱱᱟᱦᱟᱜ ᱞᱟᱭᱤᱵᱷ ᱢᱮᱪ ᱪᱟᱹᱞᱩ ᱟᱠᱟᱱᱟ᱾ ᱦᱮᱸ, ᱱᱚᱣᱟ ᱯᱚᱨᱮ ᱜᱮ ᱱᱟᱦᱟᱜ ᱛᱟᱞᱮ ᱟᱞᱮᱭᱟᱜ ᱢᱮᱪ ᱫᱚ ᱱᱟᱦᱟᱜ ᱛᱟᱵᱚᱱ᱾ ᱱᱚᱣᱟ ᱢᱮᱪ ᱯᱚᱨᱮ ᱜᱮ ᱱᱟᱦᱟᱜ᱾ ᱟᱨ ᱯᱩᱨᱟᱹᱯᱩᱨᱤ ᱥᱟᱡᱟᱣ ᱥᱟᱯᱲᱟᱣ ᱨᱮᱰᱤ ᱦᱚᱸ ᱦᱩᱭᱱᱟ ᱛᱟᱵᱚᱱ, ᱱᱚᱜᱼᱚᱭ ᱱᱚᱝᱠᱟ ᱱᱟᱦᱟᱜ᱾ ᱟᱨ ᱜᱟᱹᱰᱤ ᱛᱮᱞᱮ ᱥᱮᱱᱚᱜᱼᱟ᱾ ᱟᱨ ᱛᱮᱦᱮᱧ ᱫᱚ ᱱᱟᱦᱟᱜ ᱢᱤᱫ ᱫᱷᱟᱣ ᱜᱮ ᱚᱱᱮ ᱚᱱᱠᱟ ᱠᱷᱮᱞ ᱛᱟᱵᱚᱱ ᱦᱩᱭᱩᱜᱼᱟ᱾ ᱟᱫᱚ ᱪᱮᱫ ᱪᱮᱠᱟᱜ ᱠᱟᱱᱟ ᱱᱟᱦᱟᱜ, ᱛᱮᱦᱮᱧ ᱞᱮ ᱫᱟᱲᱮᱭᱟᱜ ᱠᱷᱟᱱ ᱢᱟ ᱱᱟᱦᱟᱜ ᱜᱟᱯᱟ ᱞᱮ ᱠᱷᱮᱞᱟ, ᱟᱨ ᱵᱟᱞᱮ ᱫᱟᱲᱮᱭᱟᱜ ᱠᱷᱟᱱ ᱢᱟ ᱱᱟᱦᱟᱜ ᱜᱳᱭᱤᱝ ᱯᱷᱚᱨ ᱦᱟᱣᱩᱥ᱾ ᱟᱫᱚ ᱧᱮᱞᱟᱵᱚ ᱚᱠᱛᱚ ᱜᱮ ᱱᱟᱦᱟᱜ ᱪᱮᱫ ᱪᱮᱠᱟᱜ ᱠᱟᱱᱟ ᱛᱟᱵᱚᱱ᱾ moments later. ᱟᱨ ᱴᱟᱭᱤᱢ ᱥᱟᱰᱮᱭᱮᱱᱟ ᱛᱟᱵᱚᱱ 1:31᱾ ᱟᱨ ᱱᱤᱛᱚᱜ ᱫᱚ ᱱᱟᱦᱟᱜ ᱞᱮ ᱥᱮᱴᱮᱨᱱᱟ ᱦᱤᱨᱟᱱᱯᱩᱨ ᱡᱚᱭᱟ ᱰᱷᱟᱵᱟ ᱛᱟᱵᱚᱱ᱾ ᱢᱮᱱᱫᱚ ᱱᱟᱦᱟᱜ ᱱᱚᱜᱼᱚᱭ ᱱᱚᱰᱮ ᱜᱮ ᱱᱟᱦᱟᱜ ᱡᱚᱭᱟ ᱰᱷᱟᱵᱟ, ᱱᱚᱣᱟ ᱪᱷᱟᱫᱽ ᱪᱮᱛᱟᱱ, ᱢᱟᱱᱮ ᱱᱚᱣᱟ ᱱᱟᱦᱟᱜ ᱥᱮᱠᱮᱱᱰ ᱛᱟᱞᱟ ᱨᱮ ᱱᱟᱦᱟᱜ ᱞᱮ ᱛᱟᱦᱮᱱ ᱠᱟᱱᱟ ᱛᱟᱵᱚᱱ᱾ ᱟᱨ ᱛᱮᱦᱮᱧ ᱦᱚᱸ ᱱᱟᱦᱟᱜ ᱞᱮ ᱵᱟᱥᱟ ᱟᱸᱜᱟᱜᱼᱟ, ᱪᱮᱫᱟᱜ ᱥᱮ ᱛᱮᱦᱮᱧ ᱢᱟ ᱱᱟᱦᱟᱜ ᱯᱨᱚᱛᱷᱚᱢ ᱢᱮᱪ ᱢᱟ ᱜᱳᱯᱟᱞᱯᱩᱨ ᱯᱷᱩᱴᱵᱚᱞ ᱴᱩᱨᱱᱟᱢᱮᱱᱴ ᱢᱟ ᱱᱟᱦᱟᱜ ᱞᱮ ᱫᱟᱲᱮᱭᱮᱱᱟ, ᱢᱮᱱᱫᱚ ᱱᱟᱦᱟᱜ 3 ᱜᱳᱞ ᱛᱮ᱾ ᱮᱱᱠᱷᱟᱱ ᱛᱮᱦᱮᱧᱟᱜ ᱢᱮᱪ ᱫᱚ ᱱᱟᱦᱟᱜ ᱢᱤᱫ ᱫᱷᱟᱣ ᱜᱮ ᱛᱟᱵᱚᱱ, ᱟᱨ ᱜᱟᱯᱟ ᱯᱷᱟᱭᱱᱮᱞ ᱠᱟᱱᱟ, ᱢᱟᱱᱮ ᱜᱟᱯᱟ ᱱᱟᱦᱟᱜ ᱡᱩᱫᱤ ᱞᱮ ᱫᱟᱲᱮᱭᱟᱜᱼᱟ ᱪᱮ, ᱮᱱᱠᱷᱟᱱ ᱫᱚ ᱜᱟᱯᱟ ᱫᱚ ᱱᱟᱦᱟᱜ ᱯᱮ ᱫᱷᱟᱣ ᱱᱟᱦᱟᱜ ᱞᱮ ᱠᱷᱮᱞᱟ᱾ ᱟᱫᱚ ᱜᱟᱯᱟ ᱦᱟᱸᱜ ᱢᱮᱪ ᱜᱮ ᱱᱟᱦᱟᱜ ᱪᱮᱫ ᱪᱮᱠᱟᱜ ᱠᱟᱱᱟ, ᱛᱮᱦᱮᱧᱟᱜ ᱢᱮᱪ ᱢᱟ ᱫᱟᱲᱮᱭᱮᱱᱟ ᱞᱮ 3 ᱜᱳᱞ ᱛᱮ᱾ ᱟᱫᱚ ᱚᱱᱮ ᱚᱱᱠᱟ ᱟᱹᱰᱤ ᱠᱩᱨᱩᱢᱩᱴᱩ ᱪᱷᱩᱴᱟᱹᱣ ᱞᱮᱱᱟ ᱠᱚ ᱠᱚᱲᱟ ᱠᱚᱦᱚᱸ, ᱟᱨ ᱞᱮ ᱫᱟᱲᱮᱭᱮᱱᱟ᱾ ᱟᱨ ᱱᱤᱛᱚᱜ ᱫᱚ ᱱᱟᱦᱟᱜ ᱡᱟᱦᱟᱸ ᱨᱮᱞᱮ ᱛᱟᱦᱮᱱ ᱠᱟᱱᱟ, ᱚᱱᱟ ᱵᱟᱥᱟ ᱰᱮᱨᱟ ᱱᱟᱦᱟᱜ ᱞᱮ ᱵᱚᱞᱚᱱ ᱠᱟᱱᱟ ᱛᱟᱵᱚᱱ᱾ ᱟᱨ ᱱᱚᱰᱮ ᱠᱷᱚᱱᱟᱜ ᱢᱟ ᱱᱟᱦᱟᱜ ᱤᱧ ᱞᱟᱹᱭ ᱟᱠᱟᱫ ᱯᱮᱜᱮᱭᱟ ᱛᱟᱵᱚᱱ 4 ᱠᱤᱞᱳᱢᱤᱴᱟᱨ ᱱᱟᱦᱟᱜ, ᱢᱮᱱᱫᱚ ᱜᱳᱯᱟᱞᱯᱩᱨ ᱯᱷᱩᱴᱵᱚᱞ ᱴᱩᱨᱱᱟᱢᱮᱱᱴ᱾ ᱞᱚᱪᱷᱢᱚᱱ ᱫᱟ, ᱟᱨ ᱪᱮᱫ ᱞᱮᱠᱟ? ᱵᱟᱹᱜᱤᱭᱟᱹᱧ ᱠᱟᱱᱟᱢ? ᱦᱮᱸ? ᱱᱚᱣᱟ ᱢᱟ ᱢᱳᱵᱟᱭᱤᱞ ᱛᱮᱧ ᱪᱤᱠᱟᱹᱭᱮᱱᱟ? ᱡᱩᱢᱮᱫ ᱨᱮᱦᱚᱸᱧ ᱵᱟᱭ ᱡᱩᱢᱩᱜ ᱠᱟᱱᱟ᱾ ᱦᱮᱸ? ᱡᱤᱛᱟ, ᱡᱤᱛᱟ, ᱡᱤᱛᱟ᱾ ᱞᱚᱪᱷᱢᱚᱱ ᱫᱟ, ᱪᱤᱠᱟᱹᱭᱮᱱᱟ ᱛᱤᱧ? ᱵᱟᱭ ᱡᱩᱢᱩᱜ ᱠᱟᱱᱟ᱾ ᱡᱩᱢᱮᱫ ᱨᱮᱦᱚᱸᱧ ᱵᱟᱭ ᱡᱩᱢᱩᱜ ᱠᱟᱱᱟ, ᱡᱩᱢᱮᱫ ᱢᱮ ᱨᱮᱦᱚᱸᱧ ᱵᱟᱭ ᱡᱩᱢᱩᱜ ᱠᱟᱱᱟ᱾ ᱚᱱᱟ ᱧᱮᱞ ᱢᱮ᱾ ᱟᱨ ᱪᱮᱫ ᱤᱧ ᱢᱮᱱᱟ ᱛᱟᱵᱚᱱ, ᱢᱳᱵᱟᱭᱤᱞ ᱠᱚ ᱚᱱᱠᱟ ᱢᱤᱢᱤᱫ ᱫᱷᱟᱣ ᱦᱮᱝᱚᱜ ᱠᱟᱱᱟ ᱥᱮ, ᱡᱩᱢᱮᱫ ᱨᱮᱦᱚᱸ ᱱᱤᱛᱚᱜ ᱵᱟᱭ ᱡᱩᱢᱩᱜ ᱠᱟᱱᱟ, ᱟᱹᱰᱤ ᱢᱩᱥᱠᱤᱞ ᱜᱮ᱾ ᱟᱫᱚ ᱞᱚᱪᱷᱢᱚᱱ ᱫᱟ ᱜᱮ ᱢᱤᱫ ᱵᱟᱨ ᱠᱟᱛᱷᱟᱧ ᱠᱩᱞᱤ ᱧᱚᱜ ᱜᱮᱭᱟ᱾ ᱞᱚᱪᱷᱢᱚᱱ ᱫᱟ, ᱪᱮᱫ ᱞᱮᱠᱟ ᱠᱷᱚᱵᱚᱨ? ᱠᱷᱚᱵᱚᱨ ᱴᱷᱤᱠ ᱜᱮᱭᱟ᱾ ᱟᱨ ᱛᱮᱦᱮᱧ ᱦᱚᱸ ᱫᱟᱲᱮᱭᱮᱱᱟ᱾ ᱫᱟᱲᱮᱭᱮᱱᱟ ᱵᱚᱱ᱾ ᱟᱨ ᱪᱮᱫ ᱤᱧ ᱢᱟᱜᱟᱣ ᱧᱚᱜ ᱟᱢᱟ? ᱮᱱᱟᱝ ᱠᱷᱚᱱᱟᱜ ᱢᱤᱛᱟᱹᱧ ᱠᱟᱱᱟ, ᱴᱷᱟᱱᱰᱟ ᱢᱟᱜᱟᱣ ᱢᱮ᱾ ᱮᱱᱟᱝ ᱠᱷᱚᱱᱟᱜ ᱢᱤᱛᱟᱹᱧ ᱠᱟᱱᱟ ᱢᱤᱫᱴᱟᱝ ᱴᱷᱟᱱᱰᱟ ᱠᱤᱨᱤᱧ ᱟᱹᱧ ᱢᱮ᱾ ᱟᱫᱚ ᱪᱮᱫ ᱮᱢ ᱧᱩᱭᱟ? ᱢᱚᱱᱥᱴᱟᱨ ᱮᱢ ᱧᱩᱭᱟ ᱪᱮ ᱨᱮᱰ ᱵᱩᱞ ᱮᱢ ᱧᱩᱭᱟ ᱪᱮ ᱥᱴᱤᱝ ᱮᱢ ᱧᱩᱭᱟ? ᱪᱮᱫ ᱠᱚ ᱢᱮᱱᱟ? ᱢᱟᱡᱟ᱾ ᱢᱟᱡᱟ? ᱦᱳᱭ᱾ ᱢᱟᱱᱮ ᱯᱮᱭᱟ ᱡᱤᱱᱤᱥ ᱠᱷᱚᱱᱟᱜ ᱢᱤᱫᱴᱟᱝ ᱦᱚᱸ ᱵᱟᱢ ᱠᱩᱥᱤᱭᱟᱜ ᱠᱟᱱᱟ, ᱞᱟᱥᱴ ᱢᱟᱡᱟ ᱧᱩ ᱥᱟᱱᱟᱭᱮᱫ ᱢᱮᱭᱟ᱾ ᱦᱳᱭ, ᱯᱨᱳᱴᱤᱱ᱾ ᱢᱟᱡᱟ ᱫᱚ ᱪᱮᱫ, ᱮᱱᱟᱨᱡᱤ ᱡᱟᱹᱥᱛᱤ ᱮᱢᱚᱜᱼᱟ ᱥᱮ ᱪᱮᱫ ᱞᱮᱠᱟ? ᱵᱟᱝ᱾ ᱦᱮᱸ? ᱪᱮᱦᱨᱟ ᱵᱩᱡᱷᱟᱹᱜᱼᱟ᱾ ᱢᱟᱡᱟ ᱠᱚᱫᱚ ᱵᱟᱹᱧ ᱠᱤᱨᱤᱧᱟ, ᱧᱩᱭ ᱠᱷᱟᱱ ᱵᱤᱭᱟᱨᱤᱧ ᱠᱤᱨᱤᱧᱟ᱾ ᱵᱤᱭᱟᱨ? ᱦᱳᱭ᱾ ᱚᱱᱟ ᱠᱚ ᱛᱟᱦᱮᱱ ᱜᱮᱭᱟ, ᱵᱤᱭᱟᱨ ᱠᱚᱫᱚ᱾ ᱟᱪᱪᱷᱟ, ᱴᱷᱤᱠ ᱜᱮᱭᱟ, ᱞᱚᱪᱷᱢᱚᱱ ᱫᱟ ᱱᱟᱦᱟᱜ ᱱᱤᱛᱚᱜ ᱤᱧ ᱠᱤᱨᱤᱧᱟᱭᱟ ᱢᱚᱱᱥᱴᱟᱨ᱾ ᱢᱚᱱᱥᱴᱟᱨ ᱮᱢ ᱧᱩᱭᱟ ᱪᱮ? ᱦᱮᱸ, ᱤᱫᱤ ᱛᱚᱨᱟ ᱢᱮ᱾ ᱚ, ᱱᱚᱣᱟ ᱤᱧᱟᱹᱜ ᱵᱩᱴ᱾ ᱟᱨ ᱤᱧᱟᱹᱜ ᱵᱩᱴ ᱠᱚᱦᱚᱸᱭ ᱥᱟᱵ ᱠᱟᱛᱮ ᱟᱹᱜᱩ ᱠᱮᱜᱼᱟ᱾ ᱯᱞᱟᱥᱴᱤᱠ ᱨᱮ ᱤᱫᱤ ᱢᱮ᱾ ᱦᱮᱸ? ᱯᱞᱟᱥᱴᱤᱠ ᱨᱮ᱾ ᱵᱟᱨᱭᱟ ᱥᱟᱵᱚᱱ ᱟᱨ ᱯᱮᱭᱟ ᱥᱟᱨᱟᱯ ᱟᱨ ᱵᱟᱨᱭᱟ ᱞᱩᱜᱽᱲᱤ ᱥᱟᱯᱷᱟ᱾ ᱟᱨ ᱱᱚᱣᱟ ᱫᱚ ᱦᱟᱸᱜ ᱱᱤᱛᱚᱜ ᱞᱮ ᱥᱟᱯᱷᱟᱭᱟ ᱛᱟᱵᱚᱱ, ᱪᱮᱫᱟᱜ ᱥᱮ ᱛᱮᱦᱮᱧ ᱞᱮ ᱦᱚᱨᱚᱜ ᱟᱠᱟᱫ, ᱢᱟᱱᱮ ᱛᱮᱦᱮᱧ ᱨᱮᱜᱮ ᱥᱟᱯᱷᱟ ᱦᱩᱭᱩᱜᱼᱟ᱾ ᱜᱟᱯᱟ ᱢᱮᱪ ᱵᱟᱠᱷᱟᱱ ᱱᱤᱛᱚᱜ ᱨᱮ ᱵᱟᱝ ᱥᱟᱯᱷᱟᱭ ᱠᱷᱟᱱ ᱵᱟᱭ ᱨᱚᱦᱚᱲᱚᱜᱼᱟ᱾ ᱦᱳᱭ, ᱜᱟᱯᱟ ᱥᱮᱛᱟᱜ ᱨᱮ ᱢᱮᱪ ᱢᱮᱱᱟᱜᱼᱟ᱾ ᱦᱳᱭ, ᱜᱟᱯᱟ ᱥᱮᱛᱟᱜ ᱨᱮ ᱱᱟᱦᱟᱜ 8 ᱵᱟᱡᱮ ᱛᱟᱵᱚᱱ ᱢᱮᱪ ᱢᱮᱱᱟᱜᱼᱟ᱾ ᱦᱮᱸ᱾ ᱴᱷᱤᱠ ᱜᱮᱭᱟ᱾ ᱟᱨ ᱞᱚᱥᱢᱚᱱ ᱛᱟᱠᱚᱣᱟᱜ ᱨᱩᱢ ᱫᱚ ᱦᱟᱸᱜ ᱱᱚᱣᱟ ᱠᱟᱱᱟ᱾ ᱜᱳᱵᱤᱱᱫᱟ, ᱵᱮᱱᱟᱣ ᱢᱮ᱾ ᱟᱫᱚ ᱧᱮᱞ ᱠᱟᱹᱢᱤ ᱥᱮ᱾ ᱵᱮᱱᱟᱣ ᱢᱮ, ᱪᱮᱫ ᱮᱢ ᱞᱟᱡᱟᱜ ᱠᱟᱱᱟ? ᱞᱟᱡᱟᱣ ᱨᱮᱱᱟᱜ ᱫᱚ ᱵᱟᱹᱪᱩᱜ, ᱟᱵᱚ ᱜᱮ ᱢᱮᱱᱟᱜ ᱵᱚᱱ ᱫᱚ᱾ ᱵᱟᱪᱷᱟ ᱵᱚᱠᱚᱧ? ᱟᱢ ᱫᱚ ᱵᱤᱜᱽ ᱤᱭᱩᱴᱩᱵᱟᱨ ᱠᱟᱱᱟ ᱥᱮ, ᱟᱫᱚ ᱪᱷᱳᱴᱳ ᱵᱟᱝᱟ, ᱚᱠᱚᱭ ᱢᱮᱱᱟ? ᱤᱧ ᱫᱚ ᱵᱟᱹᱧ ᱵᱷᱟᱹᱵᱤᱜ ᱠᱟᱱᱟ, ᱤᱧ ᱫᱚ ᱢᱟᱨᱟᱝ ᱤᱭᱩᱴᱩᱵᱟᱨ, ᱵᱟᱪᱮ? ᱱᱤᱡᱮ ᱛᱮᱫᱚ ᱪᱮᱫ ᱡᱤᱱᱤᱥ ᱦᱚᱸ ᱵᱷᱟᱹᱵᱤ ᱢᱟᱨᱟᱝ ᱫᱚ ᱵᱟᱝ ᱫᱚᱨᱠᱟᱨᱚᱜ ᱠᱟᱱᱟ᱾ ᱟᱨ ᱛᱮᱦᱮᱧᱟᱜ ᱯᱨᱚᱛᱷᱚᱢ ᱢᱮᱪ ᱨᱮ ᱜᱳᱞ ᱟᱠᱟᱜᱼᱟ ᱯᱤᱭᱩᱥ ᱢᱩᱱᱰᱟ᱾ ᱟᱨ ᱥᱮᱠᱮᱱᱰ ᱮ ᱜᱳᱞ ᱟᱠᱟᱜᱼᱟ ᱟᱭᱩᱥ ᱢᱟᱦᱟᱞᱤ᱾ ᱱᱩᱭ ᱫᱚ, ᱦᱮᱸ? ᱢᱩᱠᱮᱥ ᱢᱟᱦᱟᱞᱤ᱾ ᱢᱩᱠᱮᱥ ᱢᱟᱦᱟᱞᱤ᱾ ᱱᱩᱭ ᱫᱚ ᱱᱟᱦᱟᱜ ᱯᱤᱭᱩᱥ ᱢᱩᱱᱰᱟ, ᱯᱨᱚᱛᱷᱚᱢ ᱜᱳᱞ᱾ ᱟᱨ ᱱᱩᱭ ᱫᱚ ᱱᱟᱦᱟᱜ ᱢᱩᱠᱮᱥ ᱢᱟᱦᱟᱞᱤ, ᱥᱮᱠᱮᱱᱰ ᱜᱳᱞ᱾ ᱟᱨ ᱤᱧ ᱫᱚ ᱱᱟᱦᱟᱜ ᱥᱟᱹᱫᱷᱩ ᱢᱟᱨᱰᱤ, ᱤᱧ ᱫᱚ ᱱᱟᱦᱟᱜ ᱛᱷᱟᱨᱰ ᱜᱳᱞ᱾ ᱟᱨ ᱜᱩᱢᱚᱱ ᱫᱟ ᱦᱟᱸᱜ ᱛᱮᱦᱮᱧ ᱠᱟᱡᱟᱵ ᱥᱠᱤᱞ ᱛᱟᱦᱮᱸ ᱞᱮᱱᱟ᱾ ᱵᱟ, ᱜᱩᱢᱚᱱ ᱫᱟ? ᱱᱚᱣᱟ ᱥᱠᱤᱞ ᱫᱚ ᱤᱧ ᱯᱷᱟᱥᱴ ᱴᱟᱭᱤᱢ ᱵᱟᱹᱧ ᱧᱮᱞ ᱞᱮᱫ ᱛᱟᱦᱮᱸᱫ᱾ ᱵᱟᱝ᱾ ᱱᱚᱰᱮ ᱜᱮᱢ ᱫᱮᱠᱷᱟᱣ ᱞᱮᱫᱼᱟ ᱪᱮ ᱯᱷᱟᱥᱴ ᱴᱟᱭᱤᱢ ᱫᱚ? ᱪᱮ ᱢᱟᱲᱟᱝ ᱚᱠᱟ ᱠᱚᱨᱮᱢ ᱫᱮᱠᱷᱟᱣ ᱛᱟᱦᱮᱸᱫ? ᱧᱮᱞ ᱠᱮᱫ ᱱᱚᱣᱟ ᱢᱮᱥᱟ᱾ ᱱᱚᱣᱟ ᱢᱮᱥᱟ ᱯᱮ ᱫᱷᱟᱣ᱾ ᱚ, ᱦᱟᱸᱰᱮ ᱥᱤᱛᱟᱨᱟᱢᱯᱩᱨ ᱨᱮᱦᱚᱸ ᱫᱮᱠᱷᱟᱣ ᱞᱮᱫᱼᱟ ᱪᱮ? ᱦᱳᱭ, ᱛᱚ᱾ ᱟᱫᱚ ᱜᱳᱞ ᱦᱩᱭᱩᱜ ᱜᱮᱭᱟ, ᱵᱟᱨᱭᱟ ᱜᱳᱞ ᱦᱩᱭᱱᱟ ᱥᱮ, ᱟᱨ ᱥᱠᱤᱞ ᱢᱟ ᱠᱟᱹᱴᱤᱡ ᱫᱮᱠᱷᱟᱣ ᱵᱟᱲᱟ ᱦᱩᱭᱩᱜ ᱜᱮᱭᱟ᱾ ᱫᱮᱠᱷᱟᱣ ᱵᱟᱲᱟ ᱫᱚᱨᱠᱟᱨ ᱜᱮ᱾ ᱦᱳᱭ, ᱦᱳᱭ᱾ ᱟᱪᱪᱷᱟ, ᱴᱷᱤᱠ ᱜᱮᱭᱟ, ᱛᱮᱦᱮᱧ ᱢᱟ ᱦᱟᱸᱜ᱾ ᱵᱟᱥ ᱠᱤ ᱵᱟᱛ ᱱᱟᱦᱤ ᱦᱮ᱾ ᱦᱮᱸ? ᱮᱴᱟᱜ ᱦᱚᱲᱟᱜ ᱵᱟᱥ ᱠᱤ ᱵᱟᱛ ᱵᱟᱝ ᱠᱟᱱᱟ, ᱱᱚᱣᱟ ᱫᱚ ᱜᱩᱢᱟᱱᱟᱜ ᱜᱮ᱾ ᱟᱨ ᱞᱚᱪᱷᱢᱚᱱ ᱫᱟ ᱜᱮ ᱪᱮᱫ? ᱟᱨ ᱞᱚᱪᱷᱢᱚᱱ ᱫᱟ ᱫᱚ ᱥᱠᱤᱞ ᱠᱚᱫᱚ ᱵᱟᱭ ᱫᱮᱠᱷᱟᱣᱟ, ᱱᱩᱭ ᱫᱚ ᱨᱟᱯᱛᱟᱨ ᱠᱷᱤᱞᱟᱰᱤ᱾ ᱵᱟ, ᱞᱚᱪᱷᱢᱚᱱ ᱫᱟ? ᱦᱮᱸ? ᱱᱮᱛᱟᱨ ᱵᱩᱫᱷᱮ ᱫᱟ᱾ ᱵᱩᱫᱷᱮ, ᱦᱮᱸ? ᱯᱷᱳᱴᱳ ᱦᱚᱸ ᱯᱷᱳᱴᱳ ᱟᱞᱟᱝ᱾ ᱚᱱᱟ ᱵᱷᱤᱰᱤᱭᱳ ᱠᱟᱹᱴᱤᱡ ᱨᱮᱠᱚᱨᱰᱤᱝ ᱦᱩᱭ ᱦᱚᱪᱚᱧ ᱢᱮ, ᱟᱞᱟᱝ ᱯᱷᱳᱴᱳᱜᱼᱟ᱾ ᱛᱟᱜᱽᱲᱟ ᱫᱷᱟᱨᱟ ᱞᱟᱝ ᱯᱷᱳᱴᱳᱜᱼᱟ᱾ ᱟᱨ ᱠᱮᱢᱮᱨᱟ ᱢᱮᱱ ᱛᱟᱦᱮᱱᱟ ᱵᱩᱫᱷᱮ᱾ ᱮᱠᱫᱚᱢ᱾ ᱡᱚᱦᱟᱨ᱾ ᱟᱨ ᱪᱮᱫ ᱞᱮᱠᱟ? ᱛᱮᱦᱮᱧ ᱢᱟ ᱯᱨᱚᱛᱷᱚᱢ ᱢᱮᱪ ᱵᱚ ᱫᱟᱲᱮᱭᱮᱱᱟ᱾ ᱯᱨᱚᱛᱷᱚᱢ ᱢᱮᱪ ᱡᱟᱫᱟ ᱦᱩᱭᱱᱟ, ᱟᱹᱰᱤ ᱢᱚᱡᱽ ᱠᱷᱮᱞ ᱦᱩᱭᱱᱟ, ᱢᱤᱫᱴᱟᱝ ᱟᱢ ᱜᱳᱞ ᱠᱮᱫᱟ᱾ ᱢᱤᱫᱴᱟᱝ ᱮᱥᱤᱥᱴ ᱠᱮᱫᱟᱢ ᱟᱨ ᱢᱤᱫᱴᱟᱝ ᱜᱳᱞ ᱦᱩᱭᱱᱟ᱾ ᱦᱳᱭ, ᱢᱟᱱᱮ ᱵᱟᱨᱭᱟ ᱮᱥᱤᱥᱴ ᱛᱟᱦᱮᱸ ᱞᱮᱱᱟ ᱟᱨ ᱢᱤᱫᱴᱟᱝ ᱜᱳᱞ ᱦᱩᱭᱱᱟ᱾ ᱦᱮᱸ, ᱦᱮᱸ᱾ ᱟᱫᱚ ᱢᱤᱫ ᱫᱷᱟᱣ ᱢᱤᱢᱤᱫ ᱫᱤᱱ ᱜᱳᱞ ᱦᱚᱸ ᱵᱟᱭ ᱜᱳᱞᱚᱜᱼᱟ, ᱟᱹᱰᱤ ᱫᱩᱠ ᱵᱩᱡᱷᱟᱹᱜᱼᱟ ᱢᱚᱱᱮ ᱨᱮ᱾ ᱟᱫᱚᱢ ᱪᱤᱠᱟᱹᱭᱟ, ᱚᱱᱠᱟ ᱢᱤᱫ ᱫᱷᱟᱣ ᱵᱷᱟᱜᱽᱜᱚ ᱜᱮ ᱠᱷᱟᱨᱟᱯ ᱛᱟᱦᱮᱱᱟ ᱪᱮ ᱠᱚᱯᱟᱲ ᱥᱚᱡᱷᱮ ᱠᱚᱨᱮ, ᱢᱟᱱᱮ ᱤᱭᱟᱹ ᱡᱚᱥ ᱵᱟᱭ ᱛᱟᱦᱮᱱᱟ ᱢᱤᱫ ᱫᱤᱱ ᱫᱚ᱾ ᱟᱫᱚ ᱯᱨᱚᱛᱷᱚᱢ ᱢᱮᱪ ᱵᱚ ᱫᱟᱲᱮᱭᱮᱱᱟ, ᱪᱮᱫ ᱞᱮᱠᱟ ᱢᱚᱱᱮ, ᱪᱮᱫ ᱠᱩᱥᱤᱢ ᱵᱩᱡᱷᱟᱹᱣ ᱠᱮᱫᱟ? ᱟᱹᱰᱤ ᱠᱩᱥᱤᱧ ᱵᱩᱡᱷᱟᱹᱣ ᱠᱮᱫᱟ, ᱟᱨᱦᱚᱸ ᱜᱟᱯᱟ ᱠᱷᱮᱞ ᱞᱟᱹᱜᱤᱫ ᱪᱟᱱᱥ ᱵᱚᱱ ᱧᱟᱢ ᱠᱮᱫᱟ ᱚᱸᱰᱮ᱾ ᱟᱪᱪᱷᱟ᱾ ᱟᱨ ᱡᱟ ᱟᱵᱚᱨᱮᱱ ᱚᱰᱤᱭᱮᱱᱥ ᱢᱮᱱᱟᱜ ᱠᱚᱣᱟ, ᱯᱷᱮᱱᱥ ᱞᱟᱹᱭ ᱢᱮᱱᱟᱜ ᱠᱚᱣᱟ, ᱟᱹᱰᱤ ᱛᱮᱫ ᱠᱚ ᱠᱩᱥᱤ ᱠᱟᱱᱟ᱾ ᱟᱵᱚ ᱛᱟᱺᱜᱤ ᱛᱟᱲᱟᱜ ᱨᱮᱜᱮ ᱩᱱᱠᱩ ᱧᱤᱫᱟᱹ ᱦᱚᱸ ᱢᱮᱫ ᱵᱟᱝ ᱡᱟᱹᱯᱤᱫᱚᱜ ᱛᱟᱠᱚᱣᱟ ᱯᱟᱞᱮ᱾ ᱴᱷᱤᱠ ᱜᱮᱭᱟ, ᱛᱮᱦᱮᱧ ᱡᱟᱦᱟᱸ ᱞᱮᱠᱟ ᱵᱚ ᱫᱟᱲᱮᱭᱮᱱᱟ, ᱜᱟᱯᱟ ᱚᱱᱠᱟ ᱫᱟᱲᱮᱭᱟᱜ ᱞᱟᱹᱜᱤᱫ ᱵᱚ ᱪᱮᱥᱴᱟᱭᱟ᱾ ᱪᱮᱥᱴᱟᱭᱟ᱾ ᱟᱨ ᱜᱳᱯᱟᱞᱯᱩᱨ ᱯᱷᱩᱴᱵᱚᱞ ᱴᱩᱨᱱᱟᱢᱮᱱᱴ ᱨᱮ ᱟᱹᱰᱤ ᱦᱮᱡ ᱠᱟᱛᱮ ᱠᱩᱥᱤ ᱞᱮ ᱵᱩᱡᱷᱟᱹᱣ ᱠᱮᱜᱼᱟ᱾ ᱟᱨ ᱯᱷᱮᱱ ᱯᱷᱚᱞᱳᱭᱤᱝ ᱫᱩᱞᱟᱹᱲ ᱩᱱᱟᱹᱜ ᱡᱟᱹᱥᱛᱤ ᱢᱮᱱᱟᱜᱼᱟ ᱪᱮ, ᱢᱟᱱᱮ ᱩᱱᱟᱹᱜ ᱠᱚ ᱥᱟᱯᱳᱨᱴ ᱮᱫ ᱞᱮᱭᱟ, ᱢᱟᱱᱮ ᱩᱱᱠᱩᱣᱟᱜ ᱩᱛᱥᱟᱦᱚ ᱛᱮ, ᱢᱟᱱᱮ ᱟᱞᱮ ᱦᱚᱸ ᱢᱟᱱᱮ ᱮᱱᱮᱡ ᱨᱮ ᱠᱤᱪᱷᱩ ᱟᱹᱰᱤ ᱠᱩᱥᱤ ᱞᱮ ᱵᱩᱡᱷᱟᱹᱣ ᱠᱮᱜᱼᱟ, ᱫᱟᱲᱮᱭᱮᱱᱟᱞᱮ᱾ ᱦᱮᱸ, ᱦᱮᱸ, ᱵᱟᱠᱷᱟᱡ ᱫᱚ᱾ ᱴᱷᱤᱠ ᱜᱮᱭᱟ ᱫᱟ? ᱦᱮᱸ, ᱦᱮᱸ, ᱴᱷᱤᱠ ᱜᱮᱭᱟ᱾ ᱱᱤᱛᱚᱜ ᱫᱚ ᱨᱮᱥᱴ ᱵᱟᱲᱟ ᱧᱚᱜ ᱟᱞᱮ᱾ ᱰᱨᱮᱥ ᱯᱚᱛᱚᱨ ᱠᱚ ᱪᱮᱧᱡᱽ ᱵᱟᱲᱟ᱾ ᱰᱨᱮᱥ ᱠᱚ ᱪᱮᱧᱡᱽ ᱵᱟᱲᱟ ᱠᱟᱛᱮ, ᱯᱷᱨᱮᱥ ᱵᱟᱲᱟ ᱠᱟᱛᱮ ᱱᱤᱛᱚᱜ ᱫᱚ ᱦᱟᱸᱜ ᱢᱟᱡᱟᱱ ᱫᱟᱠᱟ ᱞᱮ ᱡᱚᱢᱟ ᱢᱮᱱᱛᱮ᱾ ᱟᱫᱚ ᱢᱟᱡᱟᱱ ᱫᱟᱠᱟ ᱫᱚ ᱵᱟᱹᱪᱩᱜᱼᱟ ᱛᱟᱵᱚᱱ, ᱟᱫᱚ ᱨᱩᱴᱤ ᱠᱚ ᱮᱢᱟᱜ ᱞᱮᱭᱟ᱾ ᱟᱨ ᱞᱚᱪᱷᱢᱚᱱ ᱫᱟ, ᱦᱮᱸ? ᱢᱚᱴᱚᱱ ᱵᱤᱨᱭᱟᱱᱤ ᱠᱟᱱᱟ? ᱦᱳᱭ, ᱢᱚᱴᱚᱱ ᱵᱤᱨᱭᱟᱱᱤ ᱠᱟᱱ ᱜᱮᱭᱟ᱾ ᱟᱨ ᱱᱚᱜᱼᱚᱭ ᱛᱟᱵᱚᱱ ᱦᱟᱸᱜ ᱤᱧ ᱦᱚᱸ ᱢᱚᱴᱚᱱ ᱟᱨ ᱱᱚᱣᱟ ᱫᱚ ᱦᱟᱸᱜ ᱨᱩᱴᱤ᱾ ᱟᱨ ᱱᱚᱛᱮ ᱨᱮ ᱯᱤᱭᱩᱥ ᱛᱤᱠᱤᱱ ᱦᱚᱸ ᱱᱟᱜ ᱢᱚᱴᱚᱱ ᱟᱨ ᱨᱩᱴᱤ ᱠᱤᱱ ᱡᱚᱢᱮᱜᱼᱟ᱾ ᱟᱨ ᱵᱟᱫ ᱵᱟᱹᱠᱤ ᱠᱚᱲᱟ ᱠᱚᱫᱚ ᱡᱟᱦᱟᱸ ᱛᱤᱱᱟᱹᱜ ᱠᱚ ᱛᱟᱦᱮᱸ ᱞᱮᱱᱟ, ᱡᱚᱛᱚ ᱠᱚ ᱡᱚᱢ ᱩᱴᱷᱟᱹᱣ ᱠᱟᱛᱮᱫ ᱠᱚ ᱨᱩᱢ ᱪᱮᱛᱟᱱ ᱦᱟᱸᱜ ᱠᱚ ᱥᱮᱱ ᱮᱱᱟ ᱛᱟᱵᱚᱱ᱾ ᱟᱨ ᱱᱤᱛᱚᱜ ᱦᱟᱸᱜ ᱟᱞᱮ ᱞᱟᱥᱴ ᱴᱟᱭᱤᱢ ᱦᱟᱸᱜ ᱞᱮ ᱡᱚᱢᱮᱜᱼᱟ, ᱪᱮᱫᱟᱜ ᱥᱮ ᱱᱚᱰᱮ ᱡᱟᱭᱜᱟ ᱠᱚ ᱟᱞᱮ ᱞᱟᱥᱴ ᱴᱟᱭᱤᱢ ᱫᱚ, ᱵᱟᱠᱷᱟᱱ ᱮᱱᱟᱝ ᱨᱮᱜᱮ ᱞᱮ ᱡᱚᱢ ᱜᱮᱭᱟ᱾ ᱟᱨ ᱱᱚᱜᱼᱚ ᱱᱚᱝᱠᱟ ᱛᱟᱵᱚᱱ ᱥᱤᱵᱤᱞ ᱜᱮ ᱞᱮᱲᱮᱢ ᱞᱮᱲᱮᱢ᱾ A few moments later. ᱟᱨ ᱴᱟᱭᱤᱢ ᱥᱟᱰᱮᱭᱮᱱᱟ 9ᱴᱟ 13 ᱛᱟᱵᱚᱱ᱾ ᱟᱨ ᱨᱩᱢ ᱨᱮᱜᱮ ᱱᱟᱦᱟᱜ ᱢᱮᱱᱟᱜ ᱞᱮᱭᱟ᱾ ᱟᱨ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱞᱮ ᱡᱟᱹᱯᱤᱫᱟ᱾ ᱟᱨ ᱜᱟᱯᱟ ᱢᱟ ᱱᱟᱦᱟᱜ ᱚᱱᱮ ᱚᱱᱠᱟ ᱠᱷᱮᱞᱟ ᱱᱟᱦᱟᱜ ᱞᱮ, ᱛᱮᱦᱮᱧ ᱢᱟ ᱢᱤᱫ ᱫᱷᱟᱣ ᱜᱮᱞᱮ ᱠᱷᱮᱞ ᱞᱟᱜᱼᱟ ᱛᱟᱵᱚᱱ᱾ ᱟᱫᱚ ᱛᱮᱦᱮᱧ ᱢᱟ ᱱᱟᱦᱟᱜ ᱚᱱᱮ ᱚᱱᱠᱟ 3 ᱜᱳᱞ ᱛᱮᱞᱮ ᱫᱟᱲᱮᱭᱮᱱᱟ᱾ ᱟᱫᱚ ᱜᱟᱯᱟ ᱠᱷᱮᱞ ᱜᱮ ᱱᱟᱦᱟᱜ ᱪᱮᱫ ᱪᱮᱠᱟᱜ ᱠᱟᱱᱟ ᱚᱱᱟ ᱫᱚ ᱚᱠᱛᱚ ᱜᱮ ᱞᱟᱹᱭᱟ᱾ ᱟᱨ ᱫᱟᱠᱟ ᱱᱟᱦᱟᱜ ᱡᱟᱦᱟᱸ ᱨᱮᱞᱮ ᱡᱚᱢᱟ, ᱟᱫᱚ ᱚᱸᱰᱮ ᱵᱟᱠᱚ ᱤᱥᱤᱱ ᱟᱠᱟᱫᱟ᱾ ᱚᱱᱟ ᱦᱤᱥᱟᱹᱵ ᱛᱮ ᱱᱤᱛᱚᱜ 9ᱴᱟ 13 ᱥᱟᱰᱮᱭᱮᱱᱟ, ᱵᱟᱠᱷᱟᱱ ᱫᱚ ᱮᱱᱟᱝ ᱨᱮᱠᱚ ᱤᱥᱤᱱ ᱠᱮᱫ ᱠᱷᱟᱱ ᱫᱚ ᱮᱱᱟᱝ ᱨᱮᱜᱮ ᱞᱮ ᱡᱚᱢ ᱠᱮᱜᱼᱟ᱾ ᱟᱨ ᱱᱤᱛᱚᱜ ᱠᱚᱲᱟ ᱠᱚ ᱨᱤᱞᱥ ᱠᱚ ᱨᱤᱭᱮᱞᱥᱮᱞᱮᱜᱼᱟ, ᱢᱮᱱᱫᱚ ᱞᱚᱪᱷᱢᱚᱱ ᱫᱟ᱾ ᱟᱫᱚ ᱱᱤᱛᱚᱜ ᱱᱟᱦᱟᱜ ᱞᱚᱪᱷᱢᱚᱱ ᱫᱟ ᱠᱟᱹᱴᱤᱡ ᱵᱷᱤᱰᱤᱭᱳ ᱠᱟᱹᱴᱤᱡ ᱤᱧ ᱵᱮᱱᱟᱣ ᱧᱚᱜ ᱜᱮᱭᱟ ᱤᱧᱟᱹᱜ ᱢᱳᱵᱟᱭᱤᱞ ᱛᱮᱜᱮ ᱱᱟᱦᱟᱜ᱾ ᱞᱚᱪᱷᱢᱚᱱ ᱫᱟ, ᱛᱟᱜᱽᱲᱟᱢ ᱰᱮᱱᱥᱟ ᱪᱮ? ᱢᱟᱥᱮ, ᱟᱪᱪᱷᱟ, ᱨᱤᱭᱮᱞᱥᱮᱞ ᱟᱠᱟᱫ ᱫᱚ ᱢᱟᱥᱮ ᱠᱷᱟᱹᱞᱤ ᱰᱮᱢᱳ ᱜᱮ ᱫᱮᱠᱷᱟᱣ ᱧᱚᱜ ᱢᱮ ᱢᱟ᱾ ᱪᱮᱫ ᱚᱱᱟ ᱥᱤᱞᱠᱤ ᱥᱤᱞᱠᱤ ᱱᱟᱦᱟᱜ ᱰᱮᱱᱥ ᱫᱚ? ᱦᱮᱸ? ᱢᱟ ᱟᱢ ᱜᱮ ᱟᱹᱭᱩᱨᱤᱧ ᱢᱟ, ᱟᱢ ᱜᱮ ᱜᱩᱨᱩ ᱠᱟᱱᱟᱢ, ᱟᱢ ᱜᱮ ᱜᱩᱨᱩ ᱠᱟᱱᱟᱢ᱾ ᱟᱪᱪᱷᱟ, ᱢᱟ ᱰᱮᱢᱳ ᱛᱮ ᱫᱮᱠᱷᱟᱣ ᱠᱚᱢᱮ᱾ ᱦᱳᱭ ᱛᱚ ᱢᱟ, ᱢᱩᱪᱟᱹᱫ ᱫᱷᱟᱹᱵᱤᱡ ᱤᱭᱟᱹᱭ ᱢᱮ, 30 ᱥᱮᱠᱮᱱᱰ ᱫᱚ᱾ ᱥᱮᱨᱮᱧ ᱛᱮᱞᱮ ᱰᱟᱱᱥᱟ ᱱᱤᱛᱚᱜ ᱫᱚ᱾ ᱤᱭᱟᱹ ᱠᱮᱜᱼᱟ ᱞᱮ, ᱨᱤᱭᱮᱞᱥᱮᱞ ᱠᱮᱜᱼᱟ ᱞᱮ᱾ ᱨᱤᱭᱮᱞᱥᱮᱞ ᱠᱮᱜᱼᱟ ᱯᱮ? ᱦᱮᱸ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱴᱷᱤᱠ ᱜᱮᱭᱟ ᱛᱟᱵᱚᱱ, ᱱᱤᱛᱚᱜ ᱱᱟᱦᱟᱜ ᱱᱩᱠᱩ ᱱᱚᱣᱟ ᱤᱧᱟᱹᱜ ᱢᱳᱵᱟᱭᱤᱞ ᱛᱮᱜᱮ ᱱᱟᱦᱟᱜ ᱤᱧ ᱤᱭᱟᱹ ᱧᱚᱜ ᱠᱚᱣᱟ, ᱨᱤᱞᱥ ᱠᱟᱹᱴᱤᱡ ᱤᱧ ᱵᱮᱱᱟᱣ ᱧᱚᱜ ᱠᱚᱣᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱟᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜ ᱠᱟᱱᱟ᱾ ᱟᱨ ᱱᱮᱠᱥᱴ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ, ᱵᱟᱝ ᱞᱚᱪᱷᱢᱚᱱ ᱫᱟ? ᱦᱳᱭ᱾ ᱱᱮᱠᱥᱴ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾ ᱟᱨ ᱞᱚᱪᱷᱢᱚᱱ ᱫᱟ ᱦᱚᱸ ᱢᱟ ᱡᱚᱦᱟᱨ ᱧᱚᱜ ᱠᱚᱢᱮ᱾ ᱡᱚᱦᱟᱨ ᱜᱮ᱾ ᱟᱨ ᱵᱤᱴᱴᱩ ᱵᱚᱠᱚᱧ᱾ ᱡᱚᱦᱟᱨ ᱜᱮ᱾ ᱡᱚᱦᱟᱨ ᱜᱮ᱾ Good night. Good night. ᱦᱳᱭ, ᱟᱨ ᱱᱚᱛᱮ ᱨᱮ ᱢᱮᱱᱟᱭᱟ ᱟᱭᱩᱥᱢᱟᱱ᱾ Good night. ᱴᱷᱤᱠ ᱜᱮᱭᱟ ᱛᱚᱵᱮ ᱢᱟ, ᱡᱚᱦᱟᱨ ᱜᱮ᱾